ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱞᱚᱜᱥ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱤᱧ ᱫᱚ ᱜᱟᱰᱟ ᱥᱮᱱᱤᱧ ᱦᱮᱡ ᱟᱠᱟᱱᱟ᱾ ᱟᱹᱞᱤᱧ ᱵᱟᱱᱟ ᱦᱚᱲ ᱜᱮᱞᱤᱧ ᱦᱮᱡ ᱟᱠᱟᱱᱟ, ᱚᱱᱟ ᱥᱟᱞᱟᱜ ᱛᱮ ᱩᱱᱠᱤᱱ ᱟᱞᱮᱨᱮᱱ ᱠᱚᱲᱟ ᱜᱤᱫᱽᱨᱟᱹ ᱦᱚᱸᱠᱤᱱ ᱦᱮᱡ ᱛᱟᱨᱟ ᱟᱠᱟᱱᱟ᱾ ᱢᱮᱱᱫᱚ ᱜᱟᱰᱟ ᱱᱚᱜᱼᱚᱭ ᱯᱮ ᱧᱮᱞ ᱫᱟᱲᱮᱭᱟᱜ ᱠᱟᱱᱟ, ᱫᱚᱢᱮ ᱡᱳᱨᱮ ᱫᱟᱜ ᱠᱟᱜᱼᱟᱭ, ᱫᱚᱢᱮ ᱵᱟᱱ ᱠᱟᱜᱼᱟᱭ᱾ ᱢᱮᱱᱫᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱡᱟᱦᱟᱸ ᱨᱮ ᱤᱧ ᱢᱤᱱᱟᱹᱧᱟ ᱱᱚᱸᱰᱮ ᱫᱚ ᱢᱟᱲᱟᱝ ᱫᱚ ᱠᱚᱢ ᱜᱮ ᱫᱟᱜ ᱛᱟᱦᱮᱱᱟ, ᱱᱚᱸᱰᱮ ᱫᱟᱜ ᱜᱮ ᱵᱟᱝ ᱛᱟᱦᱮᱱᱟ, ᱱᱚᱸᱰᱮ ᱫᱚ ᱵᱟᱹᱫᱽ ᱠᱟᱱᱟ᱾ ᱤᱧ ᱫᱚ ᱵᱟᱹᱫᱽ ᱨᱮ ᱦᱤᱱᱟᱹᱧᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱵᱟᱹᱫᱽ ᱠᱟᱱᱟ᱾ ᱵᱟᱹᱫᱽ ᱪᱮᱛᱟᱱ ᱛᱮ ᱱᱚᱝᱠᱟ ᱫᱟᱜ ᱮ ᱫᱟᱹᱲᱮᱜᱼᱟᱭ, ᱵᱚᱛᱚᱨ ᱛᱮ ᱢᱤᱫ ᱦᱚᱲᱮ ᱛᱷᱟᱨ ᱛᱷᱟᱨᱟᱣ ᱩᱛᱟᱹᱨᱚᱜᱼᱟᱭ, ᱚᱱᱠᱟ ᱫᱟᱜ ᱮ ᱫᱟᱹᱲᱮᱜᱼᱟᱭ᱾ ᱮ ᱜᱚ, ᱫᱮᱞᱟ ᱥᱮ ᱥᱩᱨ ᱧᱚᱜ ᱦᱤᱡᱩᱜ ᱢᱮ᱾ ᱦᱮᱸ? ᱮ ᱜᱚ᱾ ᱤᱧ ᱫᱚ ᱵᱟᱝ ᱟᱜ ᱛᱤᱧᱟ᱾ ᱵᱟᱢ ᱦᱤᱡᱩᱜᱼᱟ? ᱵᱟᱝᱟ᱾ ᱮ ᱜᱚ, ᱱᱚᱝᱠᱟᱱᱟᱜ ᱵᱟᱱ ᱛᱤᱥᱮᱢ ᱧᱮᱞ ᱞᱮᱜᱼᱟ ᱥᱮ ᱵᱟᱝᱟ? ᱵᱟᱝᱟ᱾ ᱵᱟᱢ ᱧᱮᱞ ᱠᱟᱜᱼᱟ? ᱵᱟᱝᱟ, ᱯᱷᱟᱥᱴ ᱴᱟᱭᱤᱢ ᱤᱧ ᱧᱮᱞᱮᱜᱼᱟ, ᱚᱱᱟᱛᱮ ᱵᱚᱛᱚᱨ ᱜᱤᱧ ᱵᱩᱡᱷᱟᱹᱣᱮᱜᱼᱟ, ᱥᱩᱨ ᱦᱚᱸ ᱵᱟᱝ ᱪᱟᱞᱟᱜ ᱥᱟᱱᱟᱧ ᱠᱟᱱᱟ᱾ ᱵᱚᱛᱚᱨ ᱜᱮᱢ ᱵᱩᱡᱷᱟᱹᱣᱮᱜᱼᱟ? ᱦᱳᱭ᱾ ᱜᱚᱝᱠᱮ ᱠᱚ ᱧᱮᱞ ᱫᱟᱲᱮᱭᱟᱜ ᱠᱟᱱ ᱛᱟᱵᱚᱱᱟ ᱯᱮ, ᱛᱤᱥ ᱦᱚᱸ ᱵᱟᱭ ᱧᱮᱞ ᱠᱟᱣᱱᱟᱭ ᱵᱟᱱ, ᱚᱱᱟ ᱠᱷᱟᱹᱛᱤᱨ ᱱᱤᱭᱟᱹ ᱫᱷᱟᱣ ᱧᱮᱞ ᱠᱮᱜᱼᱟᱭ ᱡᱚᱠᱷᱚᱱ ᱵᱚᱛᱚᱨ ᱜᱮ ᱵᱩᱡᱷᱟᱹᱣᱮᱜᱼᱟᱭ᱾ ᱟᱨ ᱟᱠᱚ ᱥᱮᱫ ᱢᱟ ᱜᱟᱰᱟ ᱵᱟᱹᱱᱩᱜᱼᱟ, ᱰᱟᱹᱦᱤ ᱫᱤᱥᱚᱢ ᱵᱟᱞᱟ᱾ ᱟᱨ ᱟᱞᱮ ᱥᱮᱫ ᱜᱮ ᱜᱟᱰᱟ ᱦᱮᱱᱟᱜᱼᱟ, ᱚᱱᱟ ᱠᱷᱟᱹᱛᱤᱨ ᱟᱞᱮ ᱫᱚ ᱜᱤᱫᱽᱨᱟᱹ ᱠᱷᱚᱡ ᱞᱮ ᱧᱮᱞ ᱯᱟᱹᱨᱠᱟᱹᱣ ᱟᱠᱟᱱᱟ, ᱢᱮᱱᱠᱷᱟᱱ ᱦᱟᱹᱱᱤ ᱫᱚ ᱵᱟᱭ ᱧᱮᱞ ᱠᱟᱫ ᱛᱟᱵᱚᱱᱟᱭ᱾ ᱮ ᱜᱚ, ᱡᱤᱵᱚᱱ ᱨᱮ ᱵᱟᱢ ᱧᱮᱞᱟᱱ ᱛᱟᱦᱮᱸᱜᱼᱟ? ᱵᱟᱝᱟ ᱜᱚ, ᱵᱟᱝᱟ᱾ ᱦᱮᱸ? ᱵᱟᱝᱟ, ᱛᱤᱥ ᱦᱚᱸ ᱵᱟᱝᱟ᱾ ᱟᱞᱮ ᱢᱟ ᱱᱚᱣᱟ ᱜᱟᱰᱟ ᱨᱮ ᱦᱟᱹᱠᱩ ᱠᱚᱞᱮ ᱥᱟᱵ ᱠᱚᱣᱟ᱾ ᱟᱞᱮ ᱫᱚ ᱵᱟᱹᱱᱩᱜ, ᱟᱞᱮ ᱥᱮᱫ ᱫᱚ ᱜᱟᱰᱟ ᱜᱮ ᱵᱟᱹᱱᱩᱜᱼᱟ, ᱤᱧ ᱫᱚ ᱫᱚᱢᱮ ᱵᱚᱛᱚᱨᱚᱜ ᱠᱟᱱᱟ᱾ ᱜᱟᱰᱟ ᱜᱮ ᱵᱟᱹᱱᱩᱜᱼᱟ ᱟᱯᱮ ᱥᱮᱫ ᱫᱚ ᱵᱟ? ᱵᱟᱝᱟ᱾ ᱟᱞᱮ ᱫᱚ ᱱᱚᱣᱟ ᱫᱟᱜ ᱠᱚᱨᱮ ᱦᱚᱸᱞᱮ ᱯᱟᱭᱨᱟᱜ ᱜᱮᱭᱟ᱾ ᱯᱟᱭᱨᱟᱜ ᱯᱮ? ᱦᱮᱸ᱾ ᱵᱟᱵᱟ᱾ ᱛᱚ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱛᱤᱱᱟᱹᱜ ᱡᱳᱨᱮ ᱫᱟᱹᱲᱮᱜᱼᱟᱭ ᱫᱟᱜ᱾ ᱟᱹᱰᱤ ᱰᱮᱧᱡᱚᱨ ᱜᱮ ᱧᱮᱞᱚᱜ ᱠᱟᱱᱟ, ᱟᱹᱰᱤ ᱵᱚᱛᱚᱨ ᱜᱮ ᱵᱩᱡᱷᱟᱹᱜ ᱠᱟᱱᱟ᱾ ᱦᱟᱱᱮ ᱦᱟᱱᱛᱮ ᱨᱮ ᱡᱟᱦᱟᱸ ᱫᱟᱨᱮ ᱧᱮᱞᱚᱜ ᱠᱟᱱᱟ, ᱚᱱᱟ ᱫᱚ ᱠᱚᱨᱚᱧ ᱫᱟᱨᱮ ᱠᱟᱱᱟ᱾ ᱚᱸᱰᱮ ᱫᱚ ᱚᱱᱮ ᱚᱱᱟ ᱠᱚᱨᱚᱧ ᱫᱟᱨᱮ ᱯᱚᱨᱮ ᱜᱮ ᱜᱟᱰᱟ ᱫᱚ ᱛᱟᱦᱮᱸ ᱠᱟᱱᱟ, ᱢᱟᱱᱮ ᱠᱷᱟᱲᱟᱝ ᱫᱚ ᱦᱟᱸᱜ ᱞᱟᱛᱟᱨ ᱫᱚ ᱚᱸᱰᱮ ᱜᱮ ᱩᱢᱩᱜ ᱠᱚᱞᱮ ᱪᱟᱞᱟᱜ ᱛᱟᱦᱮᱸᱜᱼᱟ᱾ ᱢᱮᱱᱠᱷᱟᱱ ᱱᱚᱜᱼᱚᱭ ᱵᱟᱱ ᱯᱚᱨᱮ ᱦᱟᱸᱜ ᱚᱱᱟ ᱠᱚᱭ ᱯᱟᱨᱚᱢ ᱟᱹᱜᱩ ᱠᱟᱜᱼᱟᱭ ᱱᱚᱜᱼᱚ ᱱᱩᱱᱟᱹᱜ ᱥᱟᱺᱜᱤᱧ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱛᱚᱜ ᱱᱚᱸᱰᱮ ᱠᱷᱚᱡ ᱚᱱᱟ ᱠᱚᱨᱚᱧ ᱫᱟᱨᱮ ᱫᱷᱟᱹᱵᱤᱡ ᱥᱮᱴᱮᱨᱚᱜ ᱛᱮ ᱢᱤᱫ ᱦᱚᱲᱮ ᱟᱹᱛᱩ ᱤᱫᱤᱜᱼᱟᱭ, ᱢᱮᱱᱫᱚᱭ ᱟᱹᱛᱩ ᱪᱟᱞᱟᱜᱼᱟᱭ, ᱵᱟᱭ ᱥᱮᱴᱮᱨ ᱫᱟᱲᱮᱭᱟᱜᱼᱟᱭ᱾ ᱩᱱᱟᱹᱜ ᱡᱳᱨ ᱫᱟᱜ ᱦᱚᱸ ᱟᱹᱰᱤ ᱥᱚᱠᱛᱚᱭ ᱫᱟᱹᱲᱮᱜᱼᱟᱭ, ᱵᱚᱛᱚᱨ ᱜᱮ ᱵᱩᱡᱷᱟᱹᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱴᱷᱤᱠ ᱜᱮᱭᱟ, ᱛᱚᱵᱮ ᱱᱚᱜᱼᱚᱭ ᱯᱮ ᱧᱮᱞ ᱠᱮᱜᱼᱟ, ᱟᱞᱮ ᱥᱮᱫ ᱚᱠᱟ ᱞᱮᱠᱟ ᱫᱟᱜ ᱮ ᱡᱟᱹᱲᱤ ᱠᱟᱜᱼᱟᱭ, ᱢᱮᱱᱫᱚ ᱜᱟᱰᱟ ᱠᱚ ᱵᱟᱱ ᱪᱟᱵᱟ ᱟᱠᱟᱱ ᱛᱟᱞᱮᱭᱟ᱾ ᱚᱱᱟ ᱠᱷᱟᱹᱛᱤᱨ ᱱᱚᱜᱼᱚᱭ ᱧᱮᱞ ᱦᱚᱪᱚ ᱠᱮᱫ ᱯᱮ ᱛᱟᱵᱚᱱᱟ᱾ ᱮ ᱜᱚ, ᱞᱚᱜᱚᱱ ᱞᱚᱜᱚᱱ ᱪᱚᱞᱚ ᱚᱲᱟᱜ᱾ ᱦᱳᱭ, ᱪᱟᱞᱟᱣ ᱦᱩᱭᱩᱜᱼᱟ, ᱟᱞᱚᱢ ᱵᱚᱛᱚᱨᱚᱜᱼᱟ, ᱚᱲᱟᱜ ᱫᱚ ᱯᱟᱞᱮ ᱵᱟᱱ ᱜᱟᱰᱟ ᱫᱟᱜ ᱫᱚ ᱵᱟᱭ ᱯᱟᱸᱡᱟ ᱤᱫᱤᱭᱮᱫ ᱢᱮᱭᱟ᱾ ᱤᱧ ᱫᱚ ᱵᱚᱛᱚᱨ ᱜᱤᱧ ᱠᱷᱟᱹᱞᱤ ᱵᱚᱛᱚᱨᱚᱜ ᱠᱟᱱᱟᱭ᱾ ᱚᱸᱰᱮᱢ ᱰᱟᱹᱭ ᱞᱮᱜᱼᱟ᱾ ᱚᱱᱟ ᱦᱩᱲᱩ ᱴᱷᱮᱱ ᱫᱚ ᱟᱢ ᱫᱚ ᱱᱚᱜᱼᱚ ᱱᱟ ᱩᱵ ᱪᱚᱴ ᱪᱩᱯᱤ ᱛᱮᱫ ᱧᱮᱞᱚᱜ ᱛᱟᱢ ᱢᱟ᱾ ᱦᱳᱭ᱾ ᱟᱢ ᱦᱚᱸ ᱛᱤᱧ ᱠᱟᱱᱟ, ᱴᱷᱤᱠ ᱠᱚᱲᱟ ᱜᱤᱫᱽᱨᱟᱹ ᱧᱮᱞᱚᱜ ᱠᱟᱱᱟ ᱦᱚᱯᱚᱱ ᱦᱚᱯᱚᱱ, ᱫᱚᱱ ᱜᱚᱫᱮᱜᱼᱟᱭ᱾ ᱟᱨ ᱢᱟᱢᱟ ᱪᱮᱫ ᱠᱩᱞᱤ ᱠᱚ? ᱢᱟᱢᱟ ᱪᱮᱫ? ᱵᱟᱰᱟᱭᱟᱵᱤᱱ ᱢᱤᱫᱴᱤᱡ ᱠᱟᱛᱷᱟ, ᱟᱞᱮ ᱥᱮᱫ ᱫᱚ ᱫᱚᱢᱮ, ᱢᱟᱱᱮ, ᱱᱚᱝᱠᱟᱱ ᱜᱟᱰᱟ ᱵᱟᱸᱫᱷ ᱫᱚ ᱛᱤᱥ ᱦᱚᱸ ᱵᱟᱹᱧ ᱧᱮᱞ ᱠᱟᱜᱼᱟ᱾ ᱟᱞᱮ ᱥᱮᱫ ᱢᱟ ᱜᱟᱰᱟ ᱜᱮ ᱵᱟᱹᱱᱩᱜᱼᱟ, ᱪᱤᱠᱟᱹᱢ ᱧᱮᱞᱟ ᱜᱟᱰᱟ ᱵᱟᱸᱫᱷ? ᱱᱚᱣᱟ ᱫᱚ ᱦᱩᱰᱤᱧ ᱦᱩᱰᱤᱧ ᱵᱟᱸᱫᱷ ᱠᱟᱱᱟ᱾ ᱦᱩᱰᱤᱧ ᱦᱩᱰᱤᱧ? ᱱᱚᱣᱟ ᱫᱚ ᱦᱩᱰᱤᱧ ᱦᱩᱰᱤᱧ ᱵᱟᱸᱫᱷ᱾ ᱢᱮᱱᱫᱚ ᱱᱚᱣᱟ ᱠᱷᱚᱱ ᱟᱨᱦᱚᱸ? ᱮ ᱵᱟᱯ ᱨᱮ, 2008 ᱨᱮ ᱢᱤᱫᱴᱮᱱ ᱵᱟᱱ ᱦᱮᱡ ᱞᱮᱱᱟ, ᱚᱲᱟᱜ ᱯᱩᱨᱟᱹ ᱟᱵᱚ ᱚᱲᱟᱜ ᱮ ᱥᱮᱴᱮᱨ ᱞᱮᱜᱼᱟ᱾ ᱟᱵᱚ ᱚᱲᱟᱜ ᱮ ᱥᱮᱴᱮᱨ ᱞᱮᱜᱼᱟ? ᱟᱵᱚ ᱚᱲᱟᱜ ᱮ ᱥᱮᱴᱮᱨ ᱞᱮᱜᱼᱟ ᱯᱩᱨᱟᱹ᱾ ᱚᱦᱚ, ᱟᱭᱳ ᱛᱟᱠᱚ ᱠᱚ ᱞᱟᱹᱭ ᱛᱟᱦᱮᱸ ᱦᱟᱹᱠᱩ ᱠᱚᱠᱚ ᱥᱟᱵ ᱠᱮᱫ ᱠᱚᱣᱟ ᱦᱟᱹᱠᱩ ᱠᱚ ᱪᱮᱛᱟ? ᱯᱩᱨᱟᱹ ᱨᱟᱪᱟ ᱠᱚᱨᱮ, ᱢᱟᱹᱜᱽᱨᱤ, ᱞᱮᱸᱡᱽᱨᱟ, ᱫᱩᱬᱤ, ᱡᱷᱚᱛᱚ ᱨᱚᱠᱚᱢ ᱦᱟᱹᱠᱩ᱾ ᱩᱱ ᱡᱚᱠᱷᱟᱡ ᱤᱧ ᱛᱟᱦᱮᱸ ᱞᱮᱱ ᱠᱷᱟᱱ ᱩᱱ ᱡᱚᱠᱷᱟᱡ ᱫᱚ ᱟᱹᱰᱤ ᱠᱚᱲᱟ ᱵᱟᱝ, ᱱᱩᱠᱩ ᱨᱟᱡᱟ ᱮᱢᱟᱱ ᱫᱚ ᱵᱟᱠᱚ ᱡᱚᱱᱢᱚ ᱟᱠᱟᱱᱟ ᱵᱟᱭᱟ, ᱨᱟᱡᱟ᱾ ᱱᱩᱠᱩ ᱫᱚ ᱵᱟᱠᱚ ᱡᱚᱱᱢᱚ᱾ ᱵᱟᱝ ᱟᱹᱜᱩ ᱞᱤᱫᱤᱧᱟ᱾ ᱩᱱ ᱡᱚᱠᱷᱟᱡ ᱫᱚ ᱟᱞᱟᱝ ᱫᱚ ᱵᱟᱞᱟᱝ ᱪᱤᱱᱦᱟᱹᱯ ᱟᱠᱟᱱᱟ᱾ ᱵᱟᱞᱟᱝ ᱪᱤᱱᱦᱟᱹᱯ ᱟᱠᱟᱱᱟ ᱥᱮ? ᱜᱩᱨᱵᱟᱹ ᱦᱚᱸᱭ ᱡᱚᱱᱢᱚ ᱟᱠᱟᱱᱟᱭ ᱥᱮ ᱵᱟᱝ? ᱵᱟᱭ ᱡᱚᱱᱢᱚ ᱟᱠᱟᱱᱟ᱾ ᱜᱩᱨᱵᱟᱹ ᱵᱟᱭ ᱡᱚᱱᱢᱚ ᱟᱠᱟᱱᱟ, ᱨᱟᱡᱟ ᱦᱚᱸ ᱵᱟᱝ᱾ ᱞᱟᱡ ᱨᱮᱦᱚᱸ ᱵᱟᱹᱠᱤᱱ ᱛᱟᱦᱮᱸ ᱠᱟᱱᱟ᱾ ᱟᱹᱰᱤ, ᱟᱹᱰᱤ ᱢᱟᱨᱟᱝ ᱵᱟᱱ ᱚᱱᱟ ᱫᱚ᱾ ᱮ ᱵᱟᱵᱟ ᱢᱟᱱᱮ ᱨᱮ᱾ ᱯᱮ ᱯᱩᱱ ᱫᱤᱱ ᱛᱟᱦᱮᱸ ᱠᱟᱱᱟ ᱵᱟᱱ ᱜᱟᱰᱟ ᱫᱟᱜ᱾ ᱧᱮᱞ ᱞᱮᱠᱷᱟᱱ ᱜᱮ ᱚᱸᱰᱮ ᱜᱤᱧ ᱯᱷᱤᱴ ᱠᱚᱜᱼᱟ᱾ ᱢᱟᱱᱮ ᱵᱟᱱ ᱜᱟᱰᱟ ᱫᱟᱜ, ᱢᱟᱱᱮ ᱱᱚᱣᱟ ᱜᱟᱰᱟ ᱨᱤᱱ ᱦᱟᱹᱠᱩ ᱨᱟᱠᱟᱵ ᱮᱱ ᱛᱮᱠᱚ ᱚᱲᱟᱜ ᱨᱟᱪᱟ ᱠᱚᱨᱮ ᱠᱚ ᱫᱚᱱ ᱠᱮᱫ ᱫᱚ᱾ ᱟᱨ ᱥᱮᱛᱟᱜ ᱟᱠᱟᱱ ᱨᱮᱜᱮ ᱦᱟᱹᱠᱩ ᱞᱮ ᱥᱟᱵ ᱠᱚᱣᱟ ᱨᱟᱪᱟ ᱨᱮ, ᱡᱚᱢ ᱠᱚᱣᱟᱞᱮ᱾ ᱚᱸᱰᱮ ᱜᱮ? ᱫᱤᱱ ᱦᱤᱞᱳᱜ ᱮᱸᱰᱮ ᱜᱮ᱾ ᱫᱤᱱ ᱦᱤᱞᱳᱜ ᱦᱟᱹᱠᱩ, ᱫᱤᱱ ᱦᱤᱞᱳᱜ ᱨᱟᱪᱟ ᱨᱮᱜᱮ ᱦᱟᱹᱠᱩ ᱫᱚ᱾ ᱦᱮᱸ, ᱟᱨ ᱱᱚᱛᱮ ᱠᱚᱫᱚ ᱢᱟᱱᱮ ᱦᱮᱡ ᱜᱮ ᱵᱟᱯᱮ ᱫᱟᱹᱲ ᱛᱟᱦᱮᱸᱜᱼᱟ ᱥᱮ? ᱟᱹᱰᱤ ᱰᱮᱧᱡᱟᱨ, ᱟᱹᱰᱤ ᱰᱮᱧᱡᱟᱨ᱾ ᱱᱚᱣᱟ ᱱᱮᱸᱰᱮ ᱫᱷᱟᱹᱵᱤᱡ ᱛᱮ ᱥᱮᱴᱮᱨᱚᱜ ᱛᱮ 5 ᱫᱤᱱ ᱞᱟᱜᱟᱣ ᱞᱮ ᱛᱟᱦᱮᱸᱜᱼᱟ, ᱢᱟᱱᱮ ᱠᱚᱢ ᱞᱮᱱᱟ ᱫᱟᱜ 5 ᱫᱤᱱ ᱯᱚᱨᱮ᱾ 5 ᱫᱤᱱ ᱯᱚᱨᱮ ᱠᱚᱢ ᱞᱮᱱᱟ? ᱦᱮᱸ, ᱫᱟᱜ ᱟᱹᱥᱩᱲ ᱠᱟᱛᱮ 5 ᱫᱤᱱ ᱯᱚᱨᱮ ᱱᱤᱱᱟᱹᱜ ᱛᱮ ᱥᱮᱴᱮᱨ ᱞᱮᱱᱟ᱾ ᱯᱩᱨᱟᱹ, ᱯᱩᱨᱟᱹ, ᱛᱚᱵᱮ ᱵᱷᱟᱹᱵᱤ ᱢᱮ᱾ ᱯᱷᱟᱥᱴ ᱴᱟᱭᱤᱢ ᱤᱧ ᱧᱮᱞᱮᱜᱼᱟ ᱱᱚᱝᱠᱟ ᱵᱟᱝ᱾ ᱚᱠᱟᱨᱮ ᱚᱸᱵᱟᱜ ᱵᱟᱲᱟᱜ ᱠᱟᱱᱟᱭ? ᱚᱠᱟᱨᱮ ᱚᱸᱵᱟᱜ ᱵᱟᱲᱟᱜ ᱠᱟᱱᱟᱭ? ᱟᱹᱛᱩ ᱤᱫᱤ ᱜᱚᱫ ᱠᱟᱢᱟᱭ ᱦᱟᱸᱜ᱾ ᱨᱩᱣᱟᱹᱲ ᱦᱤᱡᱩᱜ ᱢᱮ, ᱨᱩᱣᱟᱹᱲ ᱦᱤᱡᱩᱜ ᱢᱮ᱾ ᱜᱤᱫᱽᱨᱟᱹ ᱧᱮᱞᱚᱜ ᱠᱟᱱᱟ ᱪᱩᱴᱠᱟᱹ ᱪᱩᱴᱠᱟᱹ, ᱵᱟᱵᱟ ᱦᱟᱸᱰᱮ, ᱰᱷᱮᱣ ᱫᱟᱜ ᱮ ᱪᱟᱞᱟᱣ ᱜᱚᱫᱚᱜ ᱠᱟᱱᱟ᱾ ᱨᱟᱡᱟ, ᱨᱟᱡᱟᱧ ᱪᱟᱵᱟᱜ᱾ ᱦᱮᱸ? ᱵᱟᱹᱧ ᱪᱟᱵᱟᱜ, ᱵᱟᱹᱧ ᱪᱟᱵᱟᱜ᱾ ᱦᱮᱸ? ᱪᱟᱯᱟᱫ ᱠᱮᱫ ᱠᱚ᱾